ᱜᱟᱭᱥ, ᱟᱹᱰᱤ ᱤᱭᱩᱱᱤᱠ ᱱᱤᱭᱟᱹ ᱴᱨᱟᱠᱴᱟᱨ ᱞᱮ ᱧᱮᱞ ᱮᱫᱟ, ᱪᱮᱫ ᱵᱤᱡ ᱠᱚ ᱥᱯᱨᱮ ᱵᱟᱝᱢᱟ ᱱᱤᱭᱟᱹ ᱛᱮ᱾ ᱦᱚᱸᱜᱼᱚᱭ ᱚᱱᱠᱟ ᱧᱮᱞᱚᱜ ᱠᱟᱱᱟ᱾ ᱱᱚᱜᱼᱚᱭ ᱞᱮ ᱡᱚᱛᱚ ᱦᱚᱲ ᱞᱮ ᱚᱵᱟᱠ ᱪᱟᱵᱟᱣ ᱠᱟᱱᱟ ᱱᱚᱝᱠᱟᱱᱟᱜ ᱧᱮᱞᱛᱮ᱾ ᱴᱟᱭᱟᱨ ᱨᱮᱭᱟᱜ ᱪᱟᱠᱟ ᱠᱟᱱᱟ ᱱᱚᱜᱼᱚᱭ᱾ ᱟᱨ ᱤᱧᱡᱤᱱ ᱢᱟ ᱴᱨᱟᱠᱴᱟᱨ ᱤᱧᱡᱤᱱ ᱠᱟᱱ ᱜᱮᱪᱚ᱾ ᱴᱨᱟᱠᱴᱟᱨ ᱤᱧᱡᱤᱱ ᱠᱟᱱ ᱜᱮᱪᱚ᱾ क्या कर दे रहे हैं? कपड़ा धोने का है। ᱥᱩᱨ ᱥᱟᱺᱜᱤᱧ ᱠᱷᱚᱱ ᱧᱮᱞᱚᱜ ᱠᱟᱱ ᱥᱟᱱᱟᱢ ᱤᱭᱩᱴᱩᱵᱟᱨ ᱜᱟᱛᱮ ᱠᱚ, ᱤᱧ ᱯᱟᱦᱴᱟ ᱠᱷᱚᱱ ᱜᱚᱰ ᱡᱚᱦᱟᱨ ᱤᱧ ᱪᱟᱞ ᱟᱵᱚᱱ ᱠᱟᱱᱟ᱾ ᱤᱧ ᱜᱮ ᱥᱩᱫᱤᱯ ᱦᱮᱢᱵᱨᱚᱢ, ᱟᱨ ᱟᱯᱮ ᱥᱩᱫᱤᱯ ᱚᱯᱷᱤᱥᱤᱭᱟᱞ ᱵᱞᱚᱜ᱾ अच्छा, हमको सिखा रिया है। ᱜᱟᱭᱥ, ᱛᱮᱦᱮᱧ ᱫᱚ ᱱᱚᱝᱠᱟᱱᱟᱜ ᱦᱩᱲᱩ ᱛᱚᱞᱤᱧ ᱫᱮᱠᱷᱟᱣ ᱵᱚᱱᱟ, ᱚᱠᱟ ᱫᱚ ᱯᱟᱹᱦᱤᱞ ᱟᱯᱮ ᱦᱚᱸᱯᱮ ᱧᱮᱞᱟ, ᱦᱩᱲᱩ ᱵᱚᱱ ᱛᱚᱞ ᱠᱟᱜ ᱜᱮᱭᱟ ᱟᱭᱢᱟ ᱴᱟᱭᱤᱢ ᱜᱮ, ᱵᱟᱴ समझ रहे हो? समझ रहे हो आप? समझ रहे हो? ᱤᱭᱩᱱᱤᱠ ᱥᱴᱟᱭᱤᱞ, ᱛᱷᱚᱲᱟ ᱱᱟᱣᱟ ᱥᱴᱟᱭᱤᱞ ᱛᱚᱞ ᱛᱮᱫ ᱜᱮ᱾ ᱟᱨ ᱪᱮᱫ ᱞᱮᱠᱟ ᱵᱩᱥᱩᱵ ᱛᱮᱜᱮ ᱞᱮ ᱛᱚᱞ ᱫᱟ, ᱫᱮᱞᱟ ᱵᱚᱱ ᱧᱮᱞᱟ᱾ ᱟᱨ ᱜᱟᱭᱥ, ᱠᱩᱥᱤ ᱠᱷᱟᱱ ᱞᱟᱭᱤᱠ, ᱠᱚᱢᱮᱱᱴ ᱮᱱᱰ ᱥᱟᱵᱥᱠᱨᱟᱭᱤᱵ ᱟᱞᱚᱵᱚᱱ ᱦᱤᱲᱤᱧ ᱢᱟ, ᱪᱮᱫᱟᱜ ᱥᱮ ᱱᱚᱝᱠᱟ ᱜᱮ ᱠᱟᱹᱴᱤᱡ ᱠᱟᱹᱴᱤᱡ ᱵᱞᱚᱜ ᱵᱷᱤᱰᱤᱭᱳᱧ ᱟᱹᱜᱩᱭ ᱛᱟᱵᱚᱱᱟ᱾ ᱡᱚᱲᱟᱣ ᱛᱟᱦᱮᱱ ᱛᱟᱵᱚᱱᱟ᱾ ये तो लेटेस्ट न्यूज़ है। ᱜᱟᱭᱥ, ᱱᱤᱭᱟᱹ ᱫᱚ ᱯᱟᱧᱡᱟᱵᱽ ᱨᱮᱭᱟᱜ ᱱᱟᱣᱟ ᱦᱩᱲᱩ, ᱤᱭᱩᱱᱤᱠ ᱦᱩᱲᱩ ᱛᱚᱞ᱾ ᱱᱤᱭᱟᱹ ᱫᱚ ᱤᱭᱩᱱᱤᱠ ᱱᱤᱭᱟᱹ ᱦᱩᱲᱩ ᱛᱚᱞ᱾ ᱱᱚᱝᱠᱟ ᱚᱠᱚᱭ ᱯᱮ ᱛᱚᱞ ᱵᱟᱲᱟ ᱟᱠᱟᱜᱼᱟ, ᱠᱚᱢᱮᱱᱴ ᱠᱟᱛᱮ ᱞᱟᱹᱭ ᱛᱟᱵᱚᱱ ᱢᱮ᱾ ᱱᱩᱠᱩ ᱧᱮᱞ ᱠᱚ ᱥᱟᱱᱟᱢ ᱫᱷᱟᱹᱨᱛᱤ ᱥᱮᱫ ᱨᱮᱠᱚ ᱛᱚᱞ ᱵᱟᱲᱟ ᱟᱠᱟᱜᱼᱟ ᱱᱩᱠᱩ᱾ ᱚᱱᱟ ᱟᱜ ᱥᱟᱨ ᱞᱮᱠᱟ ᱛᱟᱭᱱᱚᱢ ᱨᱮ ᱜᱚᱜ ᱠᱟᱜᱼᱟ ᱟᱨ ᱚᱨ ᱛᱩᱫ ᱢᱮ ᱟᱨ ᱴᱩᱴᱤᱢ ᱵᱟᱝ᱾ ᱮᱠᱷᱮᱱ ᱤᱭᱩᱱᱤᱠ ᱣᱟᱞᱟ ᱠᱟᱱᱟ ᱠᱚ ᱱᱩᱠᱩ ᱫᱚ᱾ ᱱᱤᱭᱟᱹ ᱫᱤᱥᱚᱢ ᱨᱮᱭᱟᱜ ᱛᱚᱞ ᱞᱮ ᱪᱮᱫ ᱠᱟᱜᱼᱟ, ᱦᱚᱸᱜᱼᱚᱭ ᱩᱱᱤ ᱞᱟᱜᱮ ᱩᱱᱤ ᱛᱟᱭᱱᱚᱢ ᱞᱮᱠᱟᱭ ᱟᱹᱲ᱾ ᱫᱤᱥᱚᱢ ᱨᱮᱭᱟᱜ ᱛᱚᱞ ᱨᱮᱭᱟᱜ ᱥᱴᱟᱭᱤᱞ ᱦᱚᱸᱜᱼᱚᱭ ᱛᱟᱭᱱᱚᱢ, ᱱᱤᱭᱟᱹ ᱫᱚ ᱯᱟᱧᱡᱟᱵᱽ ᱨᱮᱭᱟᱜ ᱥᱴᱟᱭᱤᱞ ᱠᱟᱱᱟ᱾ ᱛᱟᱭᱱᱚᱢ ᱨᱮ ᱦᱚᱸᱜᱼᱚᱭ ᱵᱩᱥᱩᱵ ᱠᱚ ᱤᱭᱟᱹ ᱴᱷᱤᱠ ᱠᱟᱫᱟ, ᱚᱱᱟ ᱛᱮᱠᱚ ᱛᱚᱞ ᱫᱟ᱾ ᱟᱨ ᱵᱮᱴᱟ ᱵᱮᱴᱟ ᱦᱚᱸᱜᱼᱚᱭ ᱞᱟᱜᱟᱜ ᱠᱟᱱᱟ᱾ ᱢᱟᱭᱟ ᱞᱟᱜᱟᱜ ᱵᱮᱱ, ᱚᱱᱟ ᱠᱚᱫᱚ ᱟᱞᱚᱵᱮᱱ ᱴᱩᱸᱰᱩ ᱵᱟᱲᱟᱭᱟ᱾ ᱫᱩᱧ ᱢᱮ ᱫᱮᱞᱟ᱾ ᱜᱟᱛᱮ ᱠᱚ, ᱱᱤᱭᱟᱹ ᱦᱩᱲᱩ ᱫᱚ ᱱᱤᱭᱟᱹ ᱠᱟᱨᱚᱱ ᱛᱮ ᱱᱚᱝᱠᱟ ᱫᱚᱞᱮ ᱛᱚᱞ ᱫᱟ, ᱠᱟᱨᱚᱱ ᱢᱟᱱᱮ ᱦᱩᱲᱩ, ᱡᱚᱛᱚ ᱦᱩᱲᱩ ᱞᱟᱛᱟᱨ ᱥᱮᱫ ᱯᱷᱮᱰᱚᱜ ᱥᱮ, ᱚᱱᱟᱛᱮ ᱫᱟᱞ ᱥᱩᱵᱤᱫᱷᱟ, ᱰᱨᱟᱢ ᱨᱮ ᱡᱮᱦᱮᱛᱩ ᱞᱮ ᱫᱟᱞᱟ᱾ ᱦᱩᱲᱩ ᱛᱚᱞ ᱠᱟᱱᱟ ᱜᱟᱭᱥ, ᱱᱚᱝᱠᱟ ᱡᱟᱦᱟᱸ ᱯᱮ ᱛᱚᱞ ᱠᱟᱜ ᱠᱷᱟᱡ ᱠᱚᱢᱮᱱᱴ ᱥᱮᱫ ᱞᱟᱹᱭ ᱛᱟᱵᱚᱱ ᱯᱮ᱾ ᱜᱟᱛᱮ ᱠᱚ, ᱡᱟᱦᱟᱸᱭ ᱱᱚᱝᱠᱟᱱᱟᱜ ᱯᱟᱹᱨᱥᱤ ᱯᱮ ᱧᱮᱞ ᱠᱟᱜ ᱠᱷᱟᱱ ᱠᱚᱢᱮᱱᱴ ᱠᱟᱛᱮ ᱞᱟᱹᱭ ᱛᱟᱵᱚᱱ ᱯᱮ ᱪᱮᱫ ᱯᱟᱹᱨᱥᱤ ᱠᱟᱱ ᱛᱟᱵᱚᱱᱟ᱾ ᱱᱚᱝᱠᱟᱛᱮ ᱵᱚᱞᱚ, ᱱᱚᱝᱠᱟᱛᱮ, ᱱᱚᱝᱠᱟᱛᱮ᱾ ᱮᱠᱞᱟ ᱰᱩᱠᱵᱮ? ᱞᱟᱹᱭ ᱟᱵᱚᱱ ᱠᱟᱱ ᱛᱟᱵᱚᱱᱟ᱾ ᱮᱠᱞᱟ ᱰᱩᱠᱵᱮ? ᱞᱟᱹᱭ ᱠᱟᱱᱟ᱾ ᱦᱚᱸ, ᱥᱟᱱᱟᱢ ᱡᱷᱚᱝᱜᱟ ᱡᱩᱠᱲᱩ ᱵᱟᱲᱟ ᱠᱚᱣᱟ᱾ ᱯᱟᱹᱥᱤ ᱱᱚᱝᱠᱟ᱾ ᱪᱮ ᱠᱚᱱᱟ ᱚᱱᱠᱟ ᱠᱷᱩᱱᱴᱤ ᱵᱤᱫ ᱟᱨ ᱛᱟᱞᱟᱨᱮ ᱡᱟᱦᱟᱱᱟᱜ ᱛᱚᱨᱚᱡ ᱵᱟᱝ ᱫᱚ ᱥᱤᱢ ᱵᱟᱝᱠᱷᱟᱱ ᱫᱚ ᱜᱩᱰᱩ ᱡᱟᱦᱟᱸᱭ ᱜᱮᱢ ᱫᱚᱦᱚ ᱫᱟᱲᱮᱣᱟᱭᱟ᱾ ᱟᱨ ᱚᱱᱮ ᱠᱟᱡᱟᱠ ᱵᱤᱡᱤ ᱢᱮᱱᱟᱜ ᱠᱚᱣᱟ ᱱᱤᱭᱟᱹ ᱫᱤᱥᱚᱢ ᱨᱮ, ᱜᱟᱭᱤᱥ᱾ ᱟᱨ ᱱᱚᱛᱮ ᱵᱤᱡᱤ ᱡᱷᱟᱹᱞᱤ ᱞᱮ ᱵᱮᱱᱟᱣ ᱮᱫᱟ ᱦᱚᱸᱜᱼᱚᱭ᱾ ᱜᱟᱯᱟ ᱠᱷᱚᱱ ᱫᱚ ᱵᱤᱡᱤ᱾ ᱜᱟᱭᱤᱥ, ᱱᱚᱜᱼᱚᱭ ᱢᱤᱫᱴᱮᱱ ᱱᱟᱣᱟ ᱴᱤᱠᱴᱟᱨ ᱡᱟᱦᱟᱸᱭ ᱯᱮ ᱧᱮᱞ ᱠᱷᱟᱱ᱾ ᱪᱮᱫ ᱞᱮᱠᱟᱱ ᱱᱤᱭᱟᱹ ᱫᱚ ᱦᱟᱨᱮ? ᱜᱟᱭᱤᱥ, ᱡᱟᱦᱟᱸᱭ ᱯᱮ ᱧᱮᱞ ᱠᱟᱜ ᱠᱷᱟᱡ ᱞᱟᱹᱭ ᱛᱟᱵᱚᱱ ᱯᱮ ᱠᱚᱢᱮᱱᱴ ᱠᱟᱛᱮ ᱪᱮᱫ ᱞᱮᱠᱟ ᱧᱮᱞᱚᱜ ᱠᱟᱱᱟ᱾ ᱵᱟᱛᱨᱟᱣ ᱧᱮᱞᱚᱜ ᱠᱟᱱᱟ, ᱢᱟᱲᱟᱞ ᱵᱟᱞ ᱪᱟᱠᱟ ᱱᱚᱜᱼᱚᱭ ᱢᱚᱴᱟ ᱢᱚᱴᱟ᱾ ᱜᱟᱭᱤᱥ, ᱟᱹᱰᱤ ᱤᱭᱩᱱᱤᱠ ᱱᱤᱭᱟᱹ ᱴᱤᱠᱴᱟᱨ ᱞᱮ ᱧᱮᱞ ᱮᱫᱟ, ᱪᱮᱫ ᱵᱤᱥ ᱠᱚ ᱥᱯᱨᱮ ᱵᱟᱝᱢᱟ ᱱᱤᱭᱟᱹ ᱛᱮ᱾ ᱱᱚᱜᱼᱚᱭ ᱞᱮ ᱡᱚᱛᱚ ᱦᱚᱲ ᱞᱮ ᱚᱵᱟᱠ ᱪᱟᱵᱟᱣ ᱠᱟᱱᱟ ᱱᱚᱝᱠᱟᱱᱟᱜ ᱧᱮᱞᱛᱮ᱾ ᱴᱟᱭᱟᱨ ᱨᱮᱭᱟᱜ ᱪᱟᱠᱟ ᱠᱟᱱᱟ ᱱᱚᱜᱼᱚᱭ᱾ ᱟᱨ ᱤᱧᱡᱤᱱ ᱢᱟ ᱴᱮᱠᱴᱟᱨ ᱤᱧᱡᱤᱱ ᱠᱟᱱ ᱜᱮᱪᱚ᱾ ᱴᱮᱠᱴᱟᱨ ᱤᱧᱡᱤᱱ ᱠᱟᱱ ᱜᱮᱪᱚ᱾ क्या कर दे रहे? कपड़ा करने का है। ᱜᱟᱭᱤᱥ, ᱧᱮᱞ ᱯᱮ, ᱥᱴᱟᱨᱴ ᱫᱟ ᱱᱚᱜᱼᱚᱭ ᱴᱮᱠᱴᱟᱨ᱾ ᱵᱟᱝ ᱯᱟᱨᱚᱢᱚᱜ ᱠᱟᱱ ᱛᱟᱭᱟ, ᱜᱟᱭᱤᱥ᱾ ᱜᱟᱭᱤᱥ, ᱵᱟᱝ ᱯᱟᱨᱚᱢᱚᱜ ᱠᱟᱱ ᱛᱟᱭᱟ, ᱟᱹᱰᱤ ᱞᱟᱹᱴᱩ ᱛᱚ᱾ ᱛᱳᱲ ᱫᱤᱭᱟ᱾